ᱴᱚᱵᱷᱚ ᱢᱮᱱᱛᱮ ᱢᱤᱫᱴᱤᱡ ᱟᱹᱛᱩ ᱨᱤᱱᱤᱡ ᱦᱚᱲᱮ ᱛᱟᱦᱮᱸ ᱠᱟᱱᱟ᱾ ᱴᱚᱵᱷᱚ ᱫᱚ ᱟᱹᱰᱤ ᱪᱟᱹᱞᱩ ᱜᱮ ᱛᱟᱦᱮᱱᱟ, ᱥᱮ ᱟᱡᱟᱜ ᱤᱪᱪᱷᱟ ᱦᱚᱸ ᱚᱱᱠᱟ ᱡᱟᱜᱟᱣ ᱮᱱᱟ᱾ ᱤᱧ ᱦᱚᱸ ᱵᱚᱸᱜᱟ ᱚᱲᱟᱜ ᱤᱧ ᱵᱚᱞᱚ ᱠᱟᱛᱮ ᱤᱧ ᱧᱮᱞ ᱚᱰᱚᱠ ᱥᱟᱶ ᱥᱟᱶᱛᱮ ᱤᱧ ᱚᱸᱰᱮ ᱠᱷᱚᱱᱟᱜ ᱥᱟᱢᱟᱱᱤᱧ ᱟᱹᱜᱩ ᱡᱚᱝᱟ᱾ ᱟᱫᱚ ᱩᱱᱤ ᱴᱚᱵᱷᱚ ᱫᱚ ᱨᱩᱢ ᱠᱟᱛᱮ ᱮ ᱵᱚᱞᱚᱭᱮᱱᱟ᱾ ᱟᱹᱛᱩ ᱦᱚᱲ ᱠᱚ ᱢᱮᱱᱟ, ᱥᱮ ᱵᱳᱛᱷ ᱥᱟᱭᱤᱰ ᱱᱚᱛᱮ ᱦᱚᱸ ᱵᱟᱜᱟᱱ, ᱱᱚᱛᱮ ᱦᱚᱸ ᱵᱟᱜᱟᱱ, ᱛᱟᱞᱟᱨᱮ ᱚᱱᱟ ᱦᱚᱨ ᱢᱮᱱᱟᱜᱼᱟ, ᱥᱟᱭᱤᱰ ᱥᱟᱭᱤᱰ ᱛᱮ ᱫᱟᱜ ᱢᱮᱱᱟᱜᱼᱟ᱾ ᱫᱷᱟᱨᱮ ᱫᱷᱟᱨᱮ ᱨᱮᱫᱚ ᱩᱱᱠᱩ ᱵᱟᱵᱮᱨ ᱠᱚ ᱯᱤᱴᱤ ᱠᱚᱣᱟ ᱟᱨ ᱢᱟᱹᱪᱤ ᱞᱮᱠᱟᱱ ᱠᱚ ᱢᱟᱠᱟᱲᱟ᱾ ᱛᱤᱱ ᱡᱚᱦᱚᱜ ᱵᱷᱤᱛᱨᱤ ᱠᱷᱚᱱᱟᱜ ᱪᱟᱯᱤᱞ ᱜᱟᱹᱭ ᱪᱟᱣᱟᱨ, ᱩᱱ ᱫᱚ ᱨᱩᱢ ᱨᱩᱢ ᱥᱟᱶ ᱛᱮᱜᱮ ᱚᱱᱟ ᱥᱟᱵ ᱚᱰᱚᱠᱮᱫ ᱛᱟᱦᱮᱸᱫ᱾ ᱚᱱᱟ ᱟᱹᱰᱤ ᱢᱟᱨᱟᱝ ᱯᱟᱯᱮ ᱠᱟᱹᱢᱤ ᱠᱮᱫ, ᱥᱚᱸᱜᱮ ᱚᱸᱰᱮ ᱡᱟᱦᱟᱸ ᱞᱮᱠᱟ ᱴᱷᱤᱠ ᱚᱰᱚᱠᱚᱜ ᱥᱚᱢᱚᱭ ᱨᱮ ᱫᱷᱟᱲᱟᱯ ᱠᱮᱫᱮᱭᱟ ᱠᱚ᱾ ᱚᱱᱮ ᱡᱟᱦᱟᱸᱭ ᱵᱟᱠᱚ ᱢᱮᱱᱟ, ᱯᱷᱩᱞ ᱡᱟ ᱥᱤᱢ ᱥᱤᱢ, ᱦᱳᱭ, ᱦᱳᱭ, ᱯᱷᱩᱞ ᱡᱟ ᱥᱤᱢ ᱥᱤᱢ ᱨᱮ ᱵᱚᱞᱚᱭᱮᱱᱟᱭ᱾ ᱛᱤᱱ ᱡᱚᱦᱚᱜ, ᱦᱳᱭ, ᱚᱰᱚᱠᱚᱜ ᱥᱚᱢᱚᱭ ᱨᱮ ᱫᱷᱟᱲᱟᱯ ᱠᱮᱫᱮᱭᱟ᱾ ᱠᱚᱢ ᱥᱮ ᱠᱚᱢ ᱱᱚᱣᱟ ᱵᱟᱨᱭᱟ ᱯᱤᱲ ᱨᱮᱱ ᱦᱚᱲ ᱯᱟᱞᱮ ᱠᱚ ᱡᱟᱣᱨᱟ ᱞᱮᱱᱟ ᱟᱹᱛᱩ ᱨᱮᱱ᱾ 12 ᱜᱚᱴᱟᱝ ᱡᱳᱲ ᱵᱷᱮᱰᱟ᱾ ᱩᱱᱠᱩ ᱠᱚ ᱵᱚᱸᱜᱟ ᱠᱮᱫ ᱠᱚᱣᱟ, ᱚᱱᱟ ᱛᱟᱭᱱᱚᱢ ᱠᱚ ᱟᱲᱟᱜ ᱠᱮᱫ ᱠᱚᱣᱟ᱾